ᱜᱟᱛᱮ ᱠᱚ, ᱱᱩᱜᱼᱩ ᱱᱩᱭ ᱵᱚᱠᱟᱪᱚᱫᱟ ᱜᱮ, ᱱᱩᱜᱼᱩ ᱱᱩᱭ ᱵᱚᱠᱟᱪᱚᱫᱟ ᱜᱮ ᱫᱤᱞᱤᱯ ᱠᱩᱢᱟᱨ ᱴᱩᱰᱩ, ᱡᱟᱦᱟᱸ ᱵᱚᱠᱟᱪᱚᱫᱟ ᱠᱟᱱ ᱜᱮᱭᱟ ᱜᱟᱛᱮ ᱠᱚ, ᱱᱩᱜᱼᱩ ᱱᱩᱭ ᱵᱚᱠᱟᱪᱚᱫᱟ ᱜᱮ ᱡᱟᱦᱟᱸ ᱫᱩᱢᱠᱟ ᱨᱮᱞᱣᱮ ᱥᱴᱮᱥᱚᱱ ᱵᱳᱨᱰ ᱨᱮ ᱥᱮ ᱟᱵᱚ ᱡᱟᱦᱟᱸ ᱚᱞᱪᱤᱠᱤ ᱛᱮᱵᱚ ᱚᱞ ᱦᱚᱴᱚ ᱞᱮᱫᱟ, ᱚᱱᱟ ᱢᱩᱪᱷᱟᱹᱣ ᱠᱮᱫᱟ ᱟᱨ ᱚᱸᱰᱮ ᱢᱩᱪᱷᱟᱹᱣ ᱠᱟᱛᱮ ᱚᱱᱟ ᱰᱩᱢᱠᱟᱭ ᱚᱞ ᱦᱚᱴᱚ ᱠᱮᱫᱟ ᱜᱟᱛᱮ ᱠᱚ᱾ ᱱᱩᱜᱼᱩ ᱱᱩᱭ ᱵᱚᱠᱟ ᱚᱱᱟ ᱢᱩᱪᱷᱟᱹᱣ ᱠᱮᱫᱟ᱾ What? What do you say? ᱚᱱᱟ ᱢᱩᱪᱷᱟᱹᱣ ᱠᱮᱫᱟ, ᱚᱱᱟ ᱢᱩᱪᱷᱟᱹᱣ ᱠᱮᱫᱟ᱾ Oh, that is problem. That is very problem. ᱢᱩᱪᱷᱟᱹᱣ ᱠᱮᱫᱟ, ᱢᱩᱪᱷᱟᱹᱣ ᱠᱮᱫᱟ᱾ That is very problem. I know, very problem. What is this ᱢᱩᱪᱷᱟᱹᱣ ᱠᱮᱫᱟ? What is this ᱢᱩᱪᱷᱟᱹᱣ ᱠᱮᱫᱟ? What is this? That is very problem. No, that is not Santal. That is what is ᱢᱩᱪᱷᱟᱹᱣ ᱠᱮᱫᱟ? Very problem. ᱟᱨᱮ ᱵᱚᱭᱦᱟ, ᱛᱷᱚᱲᱟ ᱢᱚᱡᱽ ᱛᱮᱢ ᱨᱚᱲ ᱞᱮᱠᱷᱟᱡ ᱫᱚ ᱦᱩᱭᱩᱜ ᱠᱟᱱᱟ, ᱥᱟᱱᱛᱟᱲ ᱛᱮᱢ ᱨᱚᱲ ᱞᱮᱠᱷᱟᱡ ᱜᱮ᱾ ᱟᱫᱚ ᱟᱢ ᱜᱮ ᱵᱳᱨᱰ ᱨᱮ ᱚᱸᱰᱮᱢ ᱚᱞᱟ ᱥᱟᱱᱛᱟᱲᱤ ᱛᱮ, ᱟᱨ ᱚᱱᱠᱟ ᱢᱩᱪᱷᱟᱹᱣ ᱠᱮᱫᱟ, ᱢᱩᱪᱷᱟᱹᱣ ᱠᱮᱫᱟᱢ ᱨᱚᱲ ᱠᱷᱟᱡ ᱫᱚ ᱦᱚᱲ ᱫᱚ ᱪᱮᱫ ᱠᱚ ᱪᱤᱠᱟᱹᱜᱼᱟ? ᱩᱱᱤ ᱵᱚᱠᱟᱪᱚᱫᱟ ᱠᱟᱱ ᱜᱮᱭᱟ ᱜᱟᱛᱮ᱾ What? What do you say, bro? ᱜᱟᱛᱮ ᱠᱚ, ᱱᱩᱜᱼᱩ ᱱᱩᱭ ᱵᱚᱠᱟᱪᱚᱫᱟ ᱜᱮ᱾ Oh, ᱵᱚᱠᱟᱪᱚᱫᱟ᱾ What? What is then? What is the meaning of ᱵᱚᱠᱟᱪᱚᱫᱟ? You are Santal, not Santal. You are Santal, not? What do you say? Yes. That is not Santal language. Oh, bro, तुमको थोड़ा सीखना चाहिए संथाली, थोड़ा सीखना चाहिए तुमको। तुम जो बोल रहे हैं, वो संथाली नहीं है। ᱚᱱᱟ ᱢᱩᱪᱷᱟᱹᱣ ᱠᱮᱫᱟ, ᱚᱱᱟ ᱢᱩᱪᱷᱟᱹᱣ ᱠᱮᱫᱟ᱾ ᱡᱚᱫ ᱢᱟᱨᱟᱣ ᱠᱮᱫᱟᱭ, ᱡᱚᱫ ᱢᱟᱨᱟᱣ ᱠᱮᱫᱟᱭ᱾ ᱱᱚᱣᱟ ᱨᱚᱲ ᱢᱮ᱾ आप अगर संथाली बाइबल को पढ़ेंगे, उसमें शुद्ध संथाली भाषा लिखा हुआ है। संथाल परगना में जैसा बोलते हैं, वैसे लिखा गया है। ᱵᱟᱭ ᱛᱚᱵᱮ ᱛᱮᱦᱮᱧᱟᱜ ᱵᱷᱤᱰᱤᱭᱳ ᱫᱚ ᱤᱱᱟᱹᱜ ᱜᱮ᱾ ᱡᱤᱥᱩ ᱢᱟᱨᱟᱝ ᱡᱚᱦᱟᱨ᱾ God bless you. God bless you. God bless you.